ᱡᱮ ᱟᱯᱮ ᱤᱥᱟᱹᱭ ᱫᱚᱠᱚ ᱞᱟᱜᱟ ᱯᱮᱭᱟ, ᱟᱨ ᱱᱚᱣᱟ ᱤᱭᱟᱹᱛᱮ ᱟᱢ JMM support ᱮᱢ᱾ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱦᱚᱞᱟ ᱢᱤᱫᱴᱮᱡ ᱵᱷᱤᱰᱤᱭᱳᱧ ᱟᱯᱞᱳᱰ ᱞᱮᱫᱟ ᱟᱨ ᱚᱱᱟ ᱫᱚ ᱥᱤᱵᱩ ᱥᱚᱨᱮᱱ ᱵᱟᱵᱚᱛ ᱤᱧ ᱵᱮᱱᱟᱣ ᱞᱮᱫᱟ᱾ ᱥᱤᱵᱩ ᱥᱚᱨᱮᱱ ᱟᱭᱢᱟ ᱞᱮᱠᱟᱱᱟᱜ ᱱᱚᱝᱠᱟᱱᱟᱜ ᱢᱩᱥᱠᱤᱞ ᱨᱮᱠᱚ ᱡᱷᱟᱹᱞᱤᱭᱮᱫᱮᱭᱟ ᱥᱮᱠᱚ ᱡᱷᱟᱹᱞᱤ ᱪᱩᱠᱟᱹᱣ ᱠᱟᱫᱮᱭᱟ᱾ ᱟᱨ ᱱᱚᱣᱟ ᱵᱟᱵᱚᱛ ᱜᱮ ᱤᱧ ᱵᱷᱤᱰᱤᱭᱳᱧ ᱵᱮᱱᱟᱣ ᱞᱮᱫᱟ᱾ ᱟᱨ ᱥᱤᱵᱩ ᱥᱚᱨᱮᱱ ᱢᱤᱫ ᱚᱠᱛᱮ, ᱚᱠᱟ ᱫᱚ ᱡᱩᱣᱟᱹᱱ ᱠᱚᱲᱟ ᱚᱠᱛᱮᱭ ᱛᱟᱦᱮᱸ ᱠᱟᱱ, ᱩᱱ ᱚᱠᱛᱮ ᱥᱟᱱᱛᱟᱞ ᱠᱚᱨᱮᱱ ᱢᱤᱫ ᱟᱹᱭᱩᱨᱮ ᱛᱟᱦᱮᱸ ᱠᱟᱱᱟ᱾ ᱟᱨ ᱚᱠᱟ ᱫᱚ ᱥᱟᱱᱛᱟᱞ ᱠᱚ ᱨᱚᱰᱚᱡ ᱠᱚᱪᱞᱚᱱ ᱢᱟᱦᱟᱡᱚᱱ ᱠᱚ ᱦᱚᱛᱮᱛᱮ ᱦᱩᱭᱩᱜ ᱠᱟᱱ ᱛᱟᱦᱮᱸᱱ, ᱱᱚᱣᱟ ᱠᱚ ᱵᱤᱨᱩᱫᱽ ᱨᱮ ᱢᱤᱫ ᱟᱱᱫᱳᱞᱚᱱᱮ ᱪᱟᱞᱟᱣ ᱞᱮᱫᱟ ᱥᱮ ᱟᱹᱫᱤᱵᱟᱹᱥᱤ ᱠᱚ ᱢᱤᱫ ᱨᱟᱱᱟᱡᱚᱴ ᱠᱚ ᱞᱟᱹᱜᱤᱫ ᱟᱨ ᱢᱤᱫ ᱟᱹᱭᱩᱨᱤᱡ ᱮ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱢᱤᱫ ᱚᱠᱛᱮ ᱨᱮ ᱟᱹᱰᱤ ᱱᱟᱯᱟᱭᱮ ᱠᱟᱹᱢᱤ ᱞᱮᱫᱟ᱾ ᱱᱚᱣᱟ ᱵᱟᱵᱚᱛ ᱜᱮ ᱵᱷᱤᱰᱤᱭᱳᱧ ᱵᱮᱱᱟᱣ ᱞᱮᱫᱟ᱾ ᱟᱨ ᱚᱱᱟ ᱵᱷᱤᱰᱤᱭᱳ ᱫᱮᱞᱟ ᱤᱧ ᱛᱷᱚᱲᱟ ᱜᱟᱱᱤᱧ ᱧᱮᱞ ᱦᱚᱪᱚ ᱞᱮᱯᱮ ᱜᱮ, ᱟᱨ ᱤᱱᱟᱹ ᱠᱟᱛᱮᱫ ᱟᱨᱦᱚᱸ ᱞᱟᱦᱟ ᱥᱮᱫ ᱵᱷᱤᱰᱤᱭᱳᱧ ᱧᱮᱞ ᱦᱚᱪᱚ ᱯᱮᱭᱟ᱾ ᱟᱫᱚ ᱫᱮᱞᱟ ᱧᱮᱞ ᱞᱮᱯᱮ ᱛᱷᱚᱲᱟ᱾ ᱚᱠᱟ ᱠᱷᱚᱵᱚᱨ ᱠᱟᱜᱚᱡᱽ ᱦᱚᱛᱮᱛᱮ ᱵᱟᱰᱟᱭ ᱟᱠᱟᱱ ᱡᱮ ᱥᱤᱵᱩ ᱥᱚᱨᱮᱱᱟᱜ ᱚᱠᱟ ᱥᱚᱢᱯᱚᱛᱤ, ᱱᱚᱣᱟ ᱥᱚᱢᱯᱚᱛᱤ ᱠᱷᱚᱱ ᱚᱠᱟ ᱦᱩᱭᱩᱜ ᱡᱟᱹᱨᱩᱲ, ᱚᱱᱟ ᱠᱷᱚᱱ ᱡᱟᱹᱥᱛᱤ ᱥᱚᱢᱯᱚᱛᱤ ᱢᱮᱱᱟᱜ ᱛᱟᱭᱟ᱾ ᱟᱨ ᱱᱩᱭ ᱫᱚ ᱵᱷᱨᱚᱥᱴᱟᱪᱟᱨ ᱨᱮᱭᱟᱜ ᱫᱩᱥᱤ ᱨᱮ ᱱᱩᱭ ᱠᱚ ᱢᱮᱛᱟᱭ ᱠᱟᱱᱟ᱾ ᱟᱨ ᱱᱚᱝᱠᱟ ᱞᱮᱠᱟᱛᱮ ᱱᱩᱭᱟᱜ CBI ᱡᱟᱸᱪ ᱦᱩᱭᱩᱜᱼᱟ᱾ ᱱᱚᱣᱟ ᱫᱚ 2020 ᱨᱮ ᱚᱠᱚᱭ ᱧᱩᱛᱩᱢᱟᱱᱤᱡ ᱥᱮ ᱱᱟᱢᱰᱟᱠ BJP party ᱨᱮᱱ ᱜᱳᱰᱰᱟ ᱥᱟᱝᱥᱟᱫ ᱱᱤᱥᱤᱠᱟᱱᱛ ᱫᱩᱵᱮ ᱱᱚᱣᱟᱭ ᱥᱤᱠᱟᱭᱚᱛ ᱟᱠᱟᱫ ᱛᱟᱦᱮᱸ ᱠᱟᱱᱟ ᱡᱮ ᱥᱤᱵᱩ ᱥᱚᱨᱮᱱᱟᱜ ᱟᱭ ᱠᱷᱚᱱ ᱡᱟᱹᱥᱛᱤ ᱥᱚᱢᱯᱚᱛᱤ ᱢᱮᱱᱟᱜ ᱛᱟᱭᱟ ᱟᱨ ᱱᱚᱝᱠᱟ ᱞᱮᱠᱟᱨᱮ ᱱᱩᱭ ᱵᱷᱨᱚᱥᱴᱟᱪᱟᱨ ᱨᱮ ᱠᱟᱹᱢᱤᱭᱮᱫ ᱠᱟᱱᱟ ᱟᱨ ᱱᱚᱣᱟ ᱜᱮ ᱩᱱᱤᱭᱟᱜ ᱡᱟᱸᱪ ᱦᱩᱭᱩᱜ, ᱱᱚᱣᱟ ᱢᱮᱱ ᱞᱮᱫᱟ᱾ ᱟᱨ ᱱᱚᱝᱠᱟ ᱞᱮᱠᱟᱛᱮ ᱱᱚᱣᱟ ᱚᱠᱟ ᱞᱳᱠᱯᱟᱞ, ᱱᱩᱭ ᱞᱳᱠᱯᱟᱞ ᱫᱚ CBI ᱴᱷᱮᱡ ᱱᱚᱣᱟᱭ ᱦᱩᱠᱩᱢ ᱠᱮᱫᱟ᱾ ᱟᱨ ᱦᱩᱠᱩᱢ ᱠᱟᱛᱮᱫ 6 ᱢᱟᱹᱦᱱᱟᱹ ᱵᱷᱤᱛᱨᱤ ᱨᱮ ᱱᱚᱣᱟ CBI ᱡᱟᱸᱪ ᱦᱩᱭ ᱥᱟᱹᱛᱟᱹᱜ, ᱱᱚᱣᱟ ᱨᱮᱭᱟᱜ ᱮ ᱢᱮᱱ ᱠᱮᱫᱟ᱾ ᱱᱚᱰᱮᱧ ᱞᱟᱹᱭ ᱛᱚᱨᱟ ᱟᱯᱮ ᱠᱟᱱᱟ, ᱞᱳᱠᱯᱟᱞ ᱫᱚ ᱪᱮᱫ ᱠᱟᱱᱟ? ᱞᱳᱠᱯᱟᱞ ᱫᱚ ᱥᱚᱝᱥᱠᱨᱤᱛ ᱥᱟᱵᱟᱫ ᱠᱷᱚᱡ ᱦᱮᱡ ᱟᱠᱟᱱᱟ ᱞᱳᱠ ᱯᱟᱞᱟ᱾ ᱞᱳᱠ ᱢᱟᱱᱮ ᱦᱚᱲ ᱟᱨ ᱯᱟᱞᱟ ᱢᱟᱱᱮ ᱩᱱᱠᱩ ᱧᱮᱞ ᱛᱚᱫᱟᱨᱚᱠ ᱥᱮ ᱫᱮᱠᱷᱵᱷᱟᱞ᱾ ᱟᱨ ᱱᱚᱝᱠᱟ ᱞᱮᱠᱟᱛᱮ ᱱᱚᱣᱟ ᱞᱳᱠᱯᱟᱞ ᱨᱮᱭᱟᱜ ᱤᱝᱨᱮᱡᱤ ᱢᱟᱱᱮ ᱫᱚ ᱚᱢᱵᱩᱰᱥᱢᱮᱱ ᱠᱚ ᱢᱮᱛᱟᱜ ᱠᱟᱱᱟ᱾ ᱟᱨ ᱦᱚᱸᱜᱼᱚᱭ ᱚᱠᱟ ᱥᱤᱵᱩ ᱥᱚᱨᱮᱱᱟᱜ ᱱᱚᱣᱟ ᱡᱟᱸᱪ ᱠᱚ ᱢᱮᱱ ᱟᱠᱟᱫ ᱥᱮ 6 ᱢᱟᱹᱦᱱᱟᱹ ᱨᱮ ᱠᱚᱢᱯᱞᱤᱴᱚᱜ ᱨᱮᱭᱟᱜ ᱠᱚ ᱦᱩᱠᱩᱢ ᱠᱚ ᱮᱢ ᱟᱠᱟᱫ, ᱢᱮᱱᱠᱷᱟᱱ ᱛᱤᱱᱟᱹᱜ ᱱᱚᱝᱠᱟᱱ ᱟᱹᱫᱤᱵᱟᱹᱥᱤ ᱠᱚ ᱛᱟᱞᱟ ᱨᱮᱜᱮ ᱱᱚᱝᱠᱟᱱᱟᱜ ᱡᱟᱸᱪ ᱥᱮ ᱱᱚᱝᱠᱟᱱᱟᱜ ᱠᱚ ᱢᱮᱱᱮᱫ ᱠᱟᱱᱟ ᱡᱮ ᱵᱷᱨᱚᱥᱴᱟᱪᱟᱨ ᱫᱟᱭ, ᱮᱢᱟᱱ ᱫᱟᱭ, ᱢᱮᱱᱠᱷᱟᱱ ᱮᱴᱟᱜ ᱮᱴᱟᱜ ᱯᱟᱨᱴᱤ ᱨᱮᱱ ᱦᱚᱲ, ᱵᱤᱡᱮᱯᱤ ᱮᱢᱟᱱ ᱯᱟᱨᱴᱤ ᱨᱮᱱ ᱦᱚᱸ ᱱᱚᱝᱠᱟ ᱟᱭᱢᱟ ᱠᱚ ᱜᱷᱚᱴᱟᱞᱟᱣ ᱠᱟᱫᱟ, ᱢᱮᱱᱠᱷᱟᱱ ᱩᱱᱠᱩ ᱛᱟᱞᱟᱨᱮ ᱪᱮᱫᱟᱜ ᱱᱚᱣᱟ ᱡᱟᱸᱪ ᱵᱟᱝ ᱦᱩᱭᱩᱜ ᱠᱟᱱᱟ? ᱪᱮᱫᱟᱜ ᱡᱮ ᱩᱱᱠᱩ ᱫᱚ ᱵᱷᱨᱚᱥᱴᱟᱪᱟᱨ ᱠᱚ ᱠᱟᱹᱢᱤᱭᱮᱫ ᱨᱮᱦᱚᱸ ᱩᱱᱠᱩ ᱫᱚ ᱴᱷᱤᱠ ᱜᱮᱭᱟ? ᱡᱟᱹᱥᱛᱤ ᱠᱟᱭ ᱱᱚᱝᱠᱟ ᱧᱮᱞᱚᱜ ᱠᱟᱱᱟ ᱡᱮ ᱟᱹᱫᱤᱵᱟᱹᱥᱤ ᱠᱚ ᱛᱟᱞᱟ ᱨᱮᱜᱮ ᱱᱚᱝᱠᱟᱱᱟᱜ ᱠᱟᱹᱱᱩᱱ ᱫᱚᱠᱚ ᱞᱟᱜᱟᱣᱮᱫ ᱠᱟᱱᱟ, ᱢᱮᱱᱠᱷᱟᱱ ᱮᱴᱟᱜ ᱯᱚᱨ ᱡᱟᱹᱛ ᱱᱚᱝᱠᱟ ᱟᱭᱢᱟ ᱨᱚᱠᱚᱢ ᱵᱷᱨᱚᱥᱴᱟᱪᱟᱨ ᱠᱚ ᱠᱟᱹᱢᱤ ᱠᱟᱫᱟ ᱥᱮᱠᱚ ᱠᱟᱹᱢᱤᱭᱮᱫ ᱠᱟᱱᱟ, ᱢᱮᱱᱠᱷᱟᱱ ᱩᱱᱠᱩ ᱪᱮᱛᱟᱱ ᱨᱮ ᱡᱟᱦᱟᱱᱟᱜ ᱡᱟᱸᱪ ᱮᱢᱟᱱ ᱵᱟᱝ ᱦᱩᱭᱩᱜ ᱠᱟᱱᱟ᱾ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱱᱚᱣᱟ ᱞᱮᱠᱟᱛᱮ ᱵᱩᱡᱷᱟᱹᱜ ᱠᱟᱱᱟ ᱚᱠᱚᱭ ᱠᱚᱢᱡᱳᱨ ᱥᱮ ᱞᱮᱵᱲᱮᱡ ᱥᱮ ᱯᱚᱥᱲᱟᱭᱮᱫ ᱠᱚᱣᱟ ᱠᱚ, ᱢᱮᱱᱠᱷᱟᱱ ᱟᱹᱫᱤᱵᱟᱹᱥᱤ ᱱᱤᱛ ᱦᱟᱹᱵᱤᱡ ᱠᱚ ᱯᱚᱥᱲᱟ ᱦᱚᱪᱚᱜ ᱠᱟᱱᱟ᱾ ᱱᱤᱛᱚᱜ ᱞᱟᱹᱴᱩ ᱞᱟᱹᱴᱩ ᱦᱩᱫᱟᱹ ᱨᱮ ᱢᱮᱱᱟᱜ ᱠᱚ ᱨᱮᱦᱚᱸ ᱟᱹᱫᱤᱵᱟᱹᱥᱤ ᱠᱚ ᱯᱚᱥᱲᱟ ᱦᱚᱪᱚᱜ ᱠᱟᱱᱟ᱾ ᱪᱮᱫᱟᱜ ᱠᱚ ᱯᱚᱥᱲᱟ ᱦᱚᱪᱚᱜ ᱠᱟᱱᱟ? ᱱᱚᱣᱟ ᱜᱮ ᱫᱩᱠ ᱨᱮᱭᱟᱜ ᱠᱟᱛᱷᱟ᱾ ᱱᱚᱣᱟ ᱵᱷᱤᱰᱤᱭᱳ ᱨᱮ ᱡᱮ ᱦᱚᱞᱟ ᱚᱠᱟ ᱫᱚ ᱢᱤᱫ ᱦᱚᱲᱮ ᱠᱚᱢᱮᱱᱴ ᱠᱟᱫᱟ ᱟᱨ ᱟᱭᱟᱜ ᱧᱩᱛᱩᱢ ᱫᱚ ᱵᱟᱝ ᱧᱮᱞᱚᱜ ᱠᱟᱱᱟ, ᱚᱱᱟᱨᱮ ᱥᱟᱨᱱᱟ ᱧᱩᱛᱩᱢ ᱛᱮ ᱧᱮᱞᱚᱜ ᱠᱟᱱᱟ᱾ ᱟᱨ ᱚᱱᱟᱨᱮ ᱤᱧᱮ ᱢᱮᱱ ᱠᱟᱫᱤᱧᱟ ᱡᱮ ᱟᱯᱮ ᱤᱥᱟᱹᱭ ᱫᱚᱠᱚ ᱞᱟᱜᱟ ᱯᱮᱭᱟ ᱟᱨ ᱱᱚᱣᱟ ᱤᱭᱟᱹᱛᱮ ᱟᱢ ᱡᱮᱮᱢᱮᱢ ᱥᱟᱯᱳᱨᱴ ᱮᱢ ᱨᱚᱲᱮᱫ ᱠᱟᱱᱟ, ᱟᱨ ᱵᱟᱝᱠᱷᱟᱱ ᱫᱚ ᱡᱮᱮᱢᱮᱢ ᱨᱮᱱ ᱛᱤᱱᱟᱹᱜ ᱟᱹᱫᱤᱵᱟᱹᱥᱤ ᱠᱚ ᱞᱟᱹᱜᱤᱫ ᱠᱚ ᱠᱟᱹᱢᱤ ᱠᱮᱫᱟ? ᱱᱚᱣᱟ ᱠᱩᱠᱞᱤ ᱤᱧ ᱴᱷᱮᱱ ᱫᱚᱦᱚ ᱠᱮᱫᱟ᱾ ᱢᱮᱱᱠᱷᱟᱱ ᱤᱧ ᱚᱠᱟ ᱚᱱᱟ ᱵᱷᱤᱰᱤᱭᱳ ᱨᱮᱧ ᱨᱚᱲ ᱞᱮᱫ ᱥᱮ ᱚᱠᱟ ᱤᱧᱤᱧ ᱵᱮᱱᱟᱣ ᱟᱠᱟᱫ, ᱚᱱᱟ ᱠᱷᱚᱡ ᱩᱞᱴᱟᱹᱣ ᱱᱩᱭ ᱫᱚ ᱫᱷᱚᱨᱚᱢ ᱵᱟᱵᱚᱛᱮ ᱢᱮᱱᱮᱫ ᱠᱟᱱᱟ ᱡᱮ ᱪᱮᱫ ᱮ ᱠᱟᱹᱢᱤ ᱠᱮᱫᱟ, ᱟᱹᱫᱤᱵᱟᱹᱥᱤ ᱱᱮᱛᱟ ᱠᱟᱱᱟᱭ ᱥᱤᱵᱩ ᱥᱚᱨᱮᱱ, ᱱᱚᱝᱠᱟᱱᱟᱜ ᱠᱚᱢᱮᱱᱴ ᱮ ᱠᱚᱢᱮᱱᱴ ᱠᱟᱫᱟ᱾ ᱟᱫᱚ ᱱᱩᱭ ᱫᱚ ᱚᱠᱟ ᱤᱧ ᱵᱮᱱᱟᱣ ᱠᱟᱜ, ᱚᱱᱟ ᱠᱷᱚᱡ ᱮᱴᱟᱜ, ᱢᱟᱱᱮ, ᱱᱩᱭ ᱫᱚ ᱫᱷᱚᱨᱚᱢ ᱥᱮᱫ ᱮ ᱤᱫᱤ ᱠᱮᱫᱟ ᱟᱨ ᱫᱷᱚᱨᱚᱢ ᱪᱮᱛᱟᱱ ᱨᱮ ᱱᱩᱭᱮ ᱠᱚᱢᱮᱱᱴ ᱠᱮᱫᱟ᱾ ᱢᱮᱱᱠᱷᱟᱱ ᱫᱷᱚᱨᱚᱢ ᱨᱮᱭᱟᱜ ᱫᱚ ᱤᱧ ᱫᱚ ᱵᱟᱹᱧ ᱨᱚᱲ ᱠᱟᱫᱟ, ᱥᱮ ᱫᱷᱚᱨᱚᱢ ᱵᱟᱵᱚᱫ ᱫᱚ ᱚᱱᱟ ᱵᱷᱤᱰᱤᱭᱳ ᱫᱚ ᱵᱟᱹᱧ ᱵᱮᱱᱟᱣ ᱠᱟᱫᱟ᱾ ᱥᱮ ᱱᱚᱣᱟ ᱫᱚ ᱩᱱᱤ ᱢᱮᱱᱫᱟ ᱠᱚ ᱞᱟᱜᱟ ᱯᱮᱭᱟ᱾ ᱟᱨᱮ, ᱪᱤᱠᱟ ᱛᱮᱠᱚ ᱞᱟᱜᱟ ᱞᱮᱭᱟ? ᱤᱧᱟᱹᱜ ᱦᱟᱥᱟ ᱡᱟᱭᱜᱟ ᱠᱷᱚᱡ ᱪᱤᱠᱟᱛᱮ ᱞᱟᱜᱟᱭᱤᱧᱟ? ᱟᱫᱚ ᱱᱚᱣᱟ ᱜᱮ ᱦᱩᱫᱤᱥ ᱟᱨ ᱜᱟᱱᱰᱚᱱ ᱨᱮᱭᱟᱜ ᱠᱟᱛᱷᱟ ᱠᱟᱱᱟ, ᱡᱮ ᱱᱚᱝᱠᱟ ᱠᱚ ᱢᱮᱱᱫᱟ ᱤᱥᱟᱹᱭ ᱫᱚᱠᱚ ᱞᱟᱜᱟ ᱠᱚᱣᱟ᱾ ᱟᱨᱮ, ᱱᱚᱣᱟ ᱫᱚ ᱢᱤᱫᱴᱮᱡ ᱮᱠᱮᱱ ᱵᱚᱛᱚᱨ ᱦᱚᱪᱚ ᱠᱚ ᱨᱮᱭᱟᱜ ᱠᱟᱛᱷᱟ ᱠᱟᱱᱟ ᱟᱨ ᱢᱤᱫᱴᱮᱡ ᱨᱟᱡᱽᱱᱤᱛᱤ ᱨᱮᱭᱟᱜ ᱢᱩᱫᱽᱫᱟ ᱠᱟᱱᱟ᱾ ᱱᱚᱣᱟ ᱫᱚ ᱦᱚᱲ ᱠᱚ ᱵᱤᱲᱠᱤ ᱵᱷᱮᱣᱱᱟ ᱦᱚᱪᱚᱭᱮᱫ ᱠᱚᱣᱟ ᱠᱚ, ᱵᱚᱛᱚᱨ ᱦᱚᱪᱚᱭᱮᱫ ᱠᱚᱣᱟ ᱠᱚ ᱟᱨ ᱟᱠᱚ ᱵᱷᱳᱴ ᱪᱮᱫ ᱞᱮᱠᱟ ᱛᱮᱠᱚ ᱦᱟᱛᱟᱣᱟ, ᱱᱚᱣᱟ ᱨᱮᱭᱟᱜ ᱠᱩᱨᱩᱢᱩᱴᱩ ᱪᱟᱞᱟᱜ ᱠᱟᱱᱟ᱾ ᱟᱨ ᱚᱠᱟ ᱡᱟᱱᱡᱟᱛᱤ ᱥᱩᱨᱚᱠᱪᱷᱟ ᱢᱚᱧᱪ ᱱᱚᱣᱟ ᱜᱮ ᱢᱮᱱᱮᱫ ᱠᱟᱱᱟ, ᱤᱥᱟᱹᱭ ᱫᱚᱵᱚᱱ ᱰᱤᱞᱤᱥᱴᱤᱝ ᱠᱚᱣᱟ ᱥᱮ ᱤᱥᱟᱹᱭ ᱫᱚ ᱰᱤᱞᱤᱥᱴᱤᱝ ᱠᱚ ᱦᱩᱭᱩᱜ ᱡᱟᱹᱨᱩᱲ ᱠᱟᱱᱟ, ᱱᱚᱣᱟᱭ ᱢᱮᱱᱫᱟ᱾ ᱟᱨ ᱮᱴᱟᱜ ᱠᱚ ᱟᱨᱦᱚᱸ ᱱᱚᱣᱟ ᱨᱮᱠᱚ ᱟᱭᱢᱟ ᱨᱚᱠᱚᱢ ᱠᱟᱛᱷᱟ ᱠᱚ ᱨᱚᱲᱮᱫ ᱠᱟᱱᱟ, ᱢᱮᱱᱠᱷᱟᱱ ᱱᱚᱣᱟ ᱵᱷᱤᱰᱤᱭᱳ ᱨᱮ ᱩᱱᱟᱹᱜ ᱡᱟᱹᱥᱛᱤ ᱵᱟᱹᱧ ᱨᱚᱲᱟ᱾ ᱱᱚᱰᱮ ᱜᱮ ᱱᱚᱣᱟ ᱵᱷᱤᱰᱤᱭᱳᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾